ᱥᱟᱱᱟᱢ ᱠᱚᱜᱮ ᱥᱟᱹᱜᱩᱱ ᱡᱚᱦᱟᱨ, ᱥᱟᱶᱛᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱦᱚᱞᱟ ᱢᱟ ᱵᱚᱞ ᱮᱱᱮᱡ ᱥᱮᱫ ᱵᱚᱱ ᱪᱟᱞᱟᱣ ᱞᱮᱱᱟ, ᱵᱚᱞ ᱮᱱᱮᱡ ᱜᱚᱰᱟ ᱵᱚᱱ ᱧᱮᱞ ᱟᱹᱜᱩ ᱠᱮᱜᱼᱟ᱾ ᱛᱮᱦᱮᱧ ᱫᱚ ᱦᱟᱹᱡᱨᱤ ᱧᱚᱜ ᱞᱮᱱ ᱜᱮᱵᱚᱱ ᱜᱟᱯᱟ ᱢᱮᱭᱟᱝ ᱵᱟᱠᱷᱨᱟ, ᱟᱨ ᱵᱟᱠᱷᱟᱱ ᱪᱮᱫ ᱛᱮᱵᱚᱱ ᱧᱮᱞᱟ, ᱚᱱᱟ ᱤᱫᱤ ᱛᱮ ᱱᱟᱦᱟᱜ ᱠᱟᱹᱢᱤ ᱥᱮᱫ ᱵᱚᱱ ᱦᱮᱡ ᱟᱠᱟᱱᱟ᱾ ᱛᱮᱦᱮᱧ ᱫᱚ ᱵᱟᱹᱭᱦᱟᱹᱲ ᱨᱮᱵᱚᱱ ᱤᱨᱚᱜᱼᱟ᱾ ᱱᱚᱝᱠᱟ ᱛᱮᱫᱚ ᱫᱟᱜ ᱟᱨ ᱫᱟᱜ ᱜᱮ ᱢᱮᱱᱟᱜᱼᱟ᱾ ᱛᱮᱦᱮᱧ ᱫᱚ ᱱᱟᱦᱟᱜ ᱠᱟᱹᱡ ᱢᱮᱦᱱᱚᱛ ᱧᱚᱜ ᱯᱟᱲᱟᱣ ᱟᱵᱚᱱᱟ᱾ ᱟᱨ ᱴᱤᱢ ᱠᱚᱦᱚᱸ ᱠᱚ ᱥᱮᱴᱮᱨ ᱟᱠᱟᱱᱟ, ᱟᱬᱜᱚ ᱤᱫᱤᱜ ᱞᱟᱹᱜᱤᱫ ᱵᱚᱱ᱾ ᱱᱚᱜᱼᱚ ᱱᱚᱝᱠᱟ ᱫᱟᱜ ᱢᱮᱱᱟᱜᱼᱟ, ᱱᱚᱜᱼᱚᱭ ᱚᱱᱟ ᱠᱚᱨᱮ ᱫᱚᱠᱚ ᱟᱬᱜᱚ ᱤᱫᱤ ᱜᱚᱫ ᱟᱠᱟᱱ ᱛᱟᱵᱚᱱ᱾ ᱱᱚᱰᱮ ᱦᱚᱸ ᱫᱟᱜ ᱜᱮ ᱢᱮᱱᱟᱜᱼᱟ, ᱟᱨ ᱤᱱᱟᱹ ᱞᱟᱛᱟᱨ ᱨᱮ ᱚᱱᱟ ᱦᱚᱸ ᱱᱟᱦᱟᱜ ᱫᱟᱜ ᱨᱮᱜᱮ᱾ ᱢᱩᱪᱟᱹᱫ ᱢᱩᱪᱟᱹᱫ ᱫᱷᱟᱨᱟᱧ ᱫᱮᱠᱷᱟᱣ ᱟᱵᱚᱱᱟ ᱪᱮᱫ ᱞᱮᱠᱟᱱ ᱫᱟᱜ ᱡᱟᱭᱜᱟ ᱨᱮ ᱤᱨ ᱦᱩᱭᱩᱜ ᱠᱟᱱᱟ ᱢᱮᱱᱛᱮ᱾ ᱢᱩᱡ ᱟᱲᱟᱜ᱾ ᱪᱮᱫ ᱟᱲᱟᱜ ᱠᱟᱱᱟ ᱛᱚ? ᱦᱳᱭ, ᱢᱩᱡ ᱟᱲᱟᱜ ᱜᱮ᱾ ᱢᱩᱡ ᱟᱲᱟᱜ ᱜᱮ᱾ ᱢᱚᱴᱚᱨ ᱩᱛᱩ ᱛᱟᱵᱚᱱ ᱦᱟᱹᱴᱤᱧ ᱦᱟᱹᱴᱤᱧ ᱛᱮᱜᱮ ᱪᱟᱵᱟ ᱜᱚᱫ ᱱᱟ, ᱟᱨ ᱱᱚᱣᱟ ᱫᱚ ᱯᱩᱨᱟᱹ ᱢᱮᱥᱟᱢᱤᱥᱤ ᱜᱮ᱾ ᱱᱚᱣᱟ ᱢᱩᱡ ᱟᱲᱟᱜ ᱨᱮᱱᱟᱜ᱾ ᱱᱚᱣᱟ ᱵᱚᱱ ᱟᱛᱨᱟ ᱵᱚᱱ ᱵᱟᱹᱜᱤ ᱦᱚᱴᱚ ᱠᱟᱫᱟ ᱟᱨ ᱱᱚᱣᱟ ᱫᱚᱵᱚᱱ ᱠᱚᱢᱯᱞᱤᱴ ᱠᱟᱫᱟ᱾ ᱫᱟᱜ ᱢᱮᱱᱟᱜ ᱫᱚ ᱚᱱᱟᱛᱮ ᱵᱟᱭ ᱩᱥᱟᱹᱨᱟᱜ ᱠᱟᱱᱟ, ᱟᱹᱰᱤ ᱰᱷᱮᱨ ᱜᱮ ᱢᱮᱱᱟᱜᱼᱟ᱾ ᱰᱷᱮᱨ ᱫᱚ ᱵᱟᱝ, ᱱᱮ ᱱᱚᱰᱮ ᱠᱷᱚᱱ ᱦᱟᱸᱜ ᱮᱸᱰᱮ ᱫᱷᱟᱹᱨᱤᱡ᱾ ᱫᱟᱜ ᱦᱩᱭᱩᱜᱼᱟ, 1 ᱯᱷᱩᱴ ᱜᱟᱱ ᱢᱮᱱᱟᱜᱼᱟ᱾ ᱚ, 1 ᱯᱷᱩᱴ ᱜᱟᱱ ᱴᱷᱟᱹᱣᱠᱟᱹ ᱦᱩᱭᱩᱜᱼᱟ, ᱤᱱᱟᱹᱜ ᱛᱮ ᱫᱟᱜ ᱢᱮᱱᱟᱜᱼᱟ᱾ ᱜᱚᱴᱟ ᱵᱟᱹᱫᱽ᱾ ᱜᱚᱴᱟ ᱵᱟᱹᱫᱽ ᱜᱮ᱾ ᱚᱱᱟ ᱤᱫᱤ ᱛᱮ ᱰᱟᱣᱩᱱ ᱧᱚᱜ ᱠᱟᱱᱟ ᱠᱟᱹᱢᱤ᱾ ᱛᱮ ᱱᱟᱦᱟᱜ ᱰᱟᱣᱩᱱ ᱠᱟᱱᱟ ᱡᱮ 1 ᱯᱷᱩᱴ ᱠᱟᱛᱮ ᱫᱟᱜ ᱢᱮᱱᱟᱜᱼᱟ, ᱚᱱᱟ ᱤᱫᱤ ᱛᱮ ᱰᱟᱣᱩᱱᱚᱜ ᱠᱟᱱᱟ᱾ ᱟᱫᱚ ᱦᱩᱭᱩᱜ ᱜᱮᱭᱟ ᱱᱟᱦᱟᱜ, ᱮᱱᱛᱮ ᱨᱮᱦᱚᱸ ᱪᱮᱫ ᱦᱚᱸ ᱵᱟᱝ ᱠᱟᱱᱟ᱾ ᱟᱨ ᱦᱩᱭ ᱦᱚᱪᱚᱭ ᱜᱮᱭᱟᱵᱚᱱ᱾ ᱱᱚᱜᱼᱚᱭ ᱧᱮᱞ ᱟᱯᱮ ᱪᱮᱫ ᱞᱮᱠᱟ ᱫᱟᱜ ᱞᱤᱸᱜᱤᱱ ᱠᱟᱱᱟ, ᱦᱟᱲ ᱦᱟᱲ ᱞᱤᱸᱜᱤᱱ ᱠᱟᱱᱟ᱾ ᱟᱨ ᱢᱮᱱ ᱡᱷᱟᱨᱱᱟ ᱢᱟ ᱦᱟᱱᱮ ᱦᱟᱸᱰᱮ ᱩᱱᱠᱩ ᱠᱚ ᱥᱟᱯᱷᱟᱭᱮᱫ ᱴᱷᱮᱡ᱾ ᱠᱚᱢᱯᱞᱤᱴ ᱠᱟᱫᱟ ᱵᱚᱱ ᱱᱚᱣᱟ ᱦᱚᱸ᱾ ᱟᱨ ᱱᱤᱛᱚᱜ ᱫᱚ ᱟᱨ ᱢᱤᱫᱴᱟᱝ ᱠᱟᱹᱢᱤ ᱢᱮᱱᱟᱜᱼᱟ, ᱚᱱᱟ ᱵᱚᱱ ᱧᱮᱞᱟ ᱢᱩᱪᱟᱹᱫ ᱨᱮ᱾ ᱟᱫᱚ ᱚᱲᱟᱜ ᱥᱮᱫ ᱵᱚᱱ ᱪᱟᱞᱟᱜᱼᱟ ᱛᱮᱦᱮᱧ ᱦᱚᱸ ᱱᱟᱦᱟᱜ᱾ ᱟᱨ ᱤᱨᱚᱜ ᱥᱮᱫ ᱠᱷᱚᱱ ᱦᱚᱸ ᱚᱲᱟᱜ ᱵᱚᱱ ᱦᱮᱡ ᱮᱱᱟ᱾ ᱦᱮᱡ ᱠᱟᱛᱮᱫ ᱱᱚᱛᱮ ᱨᱮ ᱞᱮᱴ ᱫᱷᱟᱨᱟ ᱜᱮᱵᱚᱱ ᱦᱤᱡᱩᱜ ᱠᱟᱱ ᱫᱚ᱾ ᱟᱭᱳ ᱱᱚᱛᱮ ᱵᱟᱨᱦᱮ ᱨᱮ ᱨᱚᱠᱚᱡ ᱮ ᱥᱩᱭᱮᱫ ᱠᱚᱣᱟ᱾ ᱱᱩᱠᱩ ᱱᱚᱰᱮ᱾ ᱮᱱᱮ ᱩᱱᱠᱩ᱾ ᱱᱤᱛᱚᱜ ᱜᱮ ᱥᱩᱭᱮᱫ ᱠᱚᱣᱟ᱾ ᱟᱫᱚ ᱵᱟᱹᱦᱩ ᱛᱟᱠᱚ ᱚᱲᱟᱜ ᱥᱮᱫ ᱵᱚᱱ ᱫᱟᱬᱟ ᱟᱹᱜᱩ ᱧᱚᱜᱟ, ᱡᱤᱞ ᱠᱚ ᱵᱟᱠᱚ ᱡᱚᱢ ᱫᱟᱲᱮᱭᱟᱜ ᱠᱟᱱᱟ, ᱚᱱᱛᱮ ᱵᱚᱱ ᱫᱟᱬᱟ ᱟᱹᱜᱩ ᱧᱚᱜ ᱞᱮᱜᱮ᱾ ᱦᱳᱭ ᱭᱳ, ᱟᱭᱳ, ᱟᱞᱮ ᱫᱚᱞᱮ ᱪᱟᱞᱟᱜ ᱠᱟᱱᱟ ᱡᱤᱞ ᱡᱚᱢ᱾ ᱵᱟᱠᱚ ᱡᱚᱢ ᱫᱟᱲᱮᱭᱟᱜ ᱠᱟᱱᱟ ᱵᱟᱹᱦᱩ ᱛᱟᱠᱚ ᱚᱲᱟᱜ ᱨᱮ᱾ ᱰᱷᱮᱨ ᱫᱷᱟᱨᱟ ᱠᱚ ᱡᱤᱞ ᱟᱠᱟᱫ ᱠᱷᱟᱱ ᱫᱚ᱾ ᱰᱷᱮᱨ ᱫᱷᱟᱨᱟ ᱠᱚ ᱡᱤᱞ ᱠᱚ ᱟᱹᱜᱩ ᱟᱠᱟᱫ ᱯᱟᱞᱮ ᱫᱚ᱾ ᱚᱱᱟ ᱠᱷᱟᱹᱛᱤᱨ ᱠᱚ ᱦᱚᱦᱚ ᱟᱠᱟᱫ ᱵᱚᱱᱟ, ᱦᱮᱸ ᱪᱮ? ᱦᱳᱭ᱾ ᱪᱮ ᱠᱤ ᱵᱚᱞᱪᱷᱮ? ᱟᱢ ᱚᱠᱟ ᱛᱮᱵᱚ ᱪᱟᱞᱟᱜ ᱠᱟᱱᱟ? ᱤᱥ ᱨᱮ, ᱛᱟᱭᱱᱚᱢ ᱮᱱᱟᱭ, ᱛᱟᱭᱱᱚᱢ ᱮᱱᱟᱭ᱾ ᱮᱱᱮ ᱤᱱᱟᱹᱜ ᱠᱚ ᱦᱩᱭᱩᱜ ᱠᱟᱱᱟ᱾ ᱮᱱᱟᱝ ᱵᱚᱱ ᱧᱮᱞ ᱞᱮᱫ ᱠᱚᱣᱟ ᱟᱨ ᱱᱩᱠᱩ᱾ ᱟᱢ ᱚᱠᱟ ᱛᱮᱯᱮ ᱪᱟᱞᱟᱜ ᱠᱟᱱᱟ? ᱢᱟᱢᱚ ᱚᱲᱟᱜ᱾ ᱦᱮᱸ? ᱢᱟᱢᱚ ᱚᱲᱟᱜ᱾ ᱪᱮᱫ ᱠᱷᱟᱹᱛᱤᱨ? ᱡᱤᱞ ᱡᱚᱢ ᱪᱮ? ᱪᱟᱞᱟᱜ ᱛᱚᱵᱮ, ᱚᱰᱚᱠ ᱞᱮᱱ ᱜᱮᱵᱚᱱ᱾ ᱪᱚᱞᱚ᱾ ᱢᱩᱪᱟᱹᱫ ᱫᱷᱟᱨᱟ ᱨᱮ ᱟᱞᱮ ᱫᱚ᱾ ᱱᱚᱛᱚᱢ ᱨᱮᱭᱟᱜ ᱜᱮ᱾ ᱟᱨ ᱥᱤᱛᱩᱝ ᱵᱮᱥ ᱴᱷᱤᱠ᱾ ᱟᱨ ᱩᱢᱩᱞ ᱜᱮ ᱫᱚ᱾ ᱥᱤᱛᱩᱝ ᱜᱮ ᱵᱟᱭ ᱵᱟᱡᱟᱜ ᱠᱟᱱᱟ, ᱵᱟᱠᱷᱟᱱ ᱠᱷᱩᱥᱨᱟ ᱠᱷᱩᱥᱨᱟ, ᱵᱟᱯ ᱨᱮ, ᱟᱹᱰᱤ ᱛᱟᱡᱟ ᱧᱮᱞᱚᱜ ᱠᱟᱱᱟ᱾ ᱫᱩᱲᱩᱵ ᱵᱤᱱ ᱥᱮ, ᱥᱩᱨ ᱥᱩᱨ ᱫᱩᱲᱩᱵ᱾ ᱢᱟ, ᱦᱤᱡᱩᱜ᱾ ᱫᱩᱲᱩᱵ ᱵᱤᱱ᱾ ᱫᱮ᱾ ᱛᱟᱨᱯᱚᱨᱮ ᱪᱮᱫ ᱞᱮᱠᱟᱭ ᱱᱤᱛᱚᱜ ᱫᱚ? ᱦᱳᱭ, ᱟᱢ ᱦᱚᱸ ᱵᱩᱞᱩᱝ ᱢᱟ, ᱩᱱᱤ ᱡᱟᱢᱟᱭ ᱵᱩᱞᱩᱝ ᱟᱭ᱾ ᱚᱱᱠᱟ ᱫᱚ ᱵᱟᱝᱟ᱾ ᱚᱱᱠᱟ ᱫᱚ ᱵᱟᱝᱟ᱾ ᱚᱱᱠᱟᱭ ᱢᱮ᱾ ᱚᱱᱠᱟᱭ ᱢᱮᱥᱮ᱾ ᱟᱨᱮ, ᱩᱱᱤ ᱫᱚ᱾ ᱦᱤᱡᱩᱜ ᱢᱟ, ᱦᱤᱡᱩᱜ ᱢᱟ, ᱦᱤᱡᱩᱜ ᱢᱟ᱾ ᱟᱪᱪᱷᱟ, ᱡᱟᱦᱟᱸ ᱞᱮᱠᱟ ᱜᱮ ᱵᱩᱞᱩᱝ᱾ ᱦᱤᱡᱩᱜ ᱢᱟ᱾ ᱚᱠᱟ ᱞᱮᱠᱟ ᱥᱟᱱᱟᱢᱟ ᱚᱱᱠᱟ ᱜᱮ᱾ ᱟᱪᱪᱷᱟ, ᱢᱟ ᱜᱚ, ᱟᱹᱞᱤᱧ ᱫᱚᱞᱤᱧ ᱪᱟᱞᱟᱣ ᱜᱮ, ᱦᱮᱸ? ᱦᱚᱸ᱾ ᱵᱟᱝ, ᱵᱟᱝ, ᱦᱩᱭᱱᱟ ᱤᱧ ᱫᱚ᱾ ᱫᱟᱠᱟ ᱫᱚ ᱵᱟᱵᱟ ᱡᱚᱢ ᱠᱮᱜᱼᱟ, ᱩᱱᱟᱹᱜ ᱡᱤᱞᱤᱧ ᱡᱚᱢ ᱠᱮᱜᱼᱟ, ᱵᱟᱵᱟ ᱨᱮ᱾ ᱟᱫᱚ ᱚᱱᱟᱜᱤᱧ ᱢᱮᱛᱟᱭ ᱠᱟᱱᱟ, ᱫᱟᱠᱟ ᱡᱩᱫᱤ ᱵᱤᱱ ᱡᱚᱢ ᱠᱷᱟᱱ ᱫᱚ᱾ ᱢᱟ ᱞᱟᱹᱭ ᱜᱚᱫ ᱟᱞᱮ ᱢᱮ, ᱵᱟᱥ᱾ ᱚᱱᱠᱟ ᱢᱟ, ᱦᱤᱡᱩᱜ ᱢᱮ᱾ ᱫᱤᱫᱤ ᱞᱮᱠᱟ ᱫᱩᱲᱩᱵ ᱦᱟᱱᱛᱮ᱾ ᱟᱹᱰᱤ ᱪᱮᱦᱨᱟ ᱵᱟᱲᱟᱭᱟ, ᱟᱫᱚ ᱫᱤᱫᱤ ᱪᱮᱫ ᱞᱮᱠᱟ? ᱢᱟᱥᱮ ᱢᱤᱫ ᱢᱤᱫ ᱵᱤᱱ ᱧᱮᱞᱚᱜᱼᱟ ᱪᱮ? ᱢᱮᱛᱟᱭ ᱢᱮ, ᱫᱮᱞᱟ ᱵᱤᱴᱤ᱾ ᱦᱤᱡᱩᱜ ᱢᱮ᱾ ᱢᱟ, ᱵᱩᱨᱩ ᱜᱚᱫ ᱢᱮ ᱢᱟ᱾ ᱟᱪᱪᱷᱟ, ᱴᱷᱤᱠ ᱜᱮᱭᱟ, ᱱᱚᱜᱼᱚᱭ ᱦᱤᱡᱩᱜ ᱢᱮ᱾ ᱱᱚᱜᱼᱚᱭ, ᱱᱚᱜᱼᱚᱭ᱾ ᱦᱤᱡᱩᱜ ᱢᱮ᱾ ᱞᱟᱡᱟᱜ ᱠᱟᱱᱟ᱾ ᱞᱟᱡᱟᱜ᱾ ᱟᱞᱚ ᱛᱚᱵᱮ ᱤᱫᱤ ᱨᱩᱣᱟᱹᱲ ᱯᱮ᱾ ᱤᱫᱤ, ᱚᱱᱟ ᱵᱟᱠᱚ ᱜᱮᱨᱟ, ᱱᱚᱝᱠᱟ᱾ ᱦᱮᱸ? ᱦᱤᱡᱩᱜ ᱢᱮ᱾ ᱥᱟᱵ ᱜᱚᱫ ᱢᱮ ᱢᱟ᱾ ᱥᱟᱵ ᱜᱚᱫ ᱢᱮ ᱢᱟ, ᱢᱟ᱾ ᱢᱟ ᱮᱲᱮᱡ ᱢᱮ ᱥᱮ᱾ ᱢᱟᱥᱮ ᱧᱮᱞ ᱢᱮ᱾ ᱪᱮᱫ ᱠᱟᱱᱟ? ᱞᱟᱹᱰᱩ ᱠᱟᱱᱟ ᱪᱮ ᱵᱟᱝ ᱠᱟᱱᱟ, ᱧᱮᱞ ᱢᱮ᱾ ᱡᱟᱢᱟᱭ ᱮᱲᱮᱡ ᱠᱟᱱᱟ ᱠᱚ ᱪᱮᱫ? ᱢᱟᱥᱮ, ᱫᱟᱜ ᱛᱮᱧ ᱤᱫᱤ ᱢᱮ᱾ ᱢᱟᱥᱮ, ᱢᱟᱥᱮ, ᱧᱮᱞ ᱢᱮᱥᱮ᱾ ᱞᱟᱹᱰᱩ ᱠᱟᱱᱟ? ᱟᱡ ᱜᱮ ᱧᱮᱞᱟᱭ᱾ ᱚᱰᱚᱠ ᱢᱮᱥᱮ᱾ ᱢᱟᱥᱮ᱾ ᱵᱟᱵᱟ, ᱮᱢᱟᱭ ᱢᱮ ᱫᱩ᱾ ᱱᱚᱢᱚ ᱧᱚᱜ ᱠᱟᱜ ᱫᱚ᱾ ᱪᱮᱞᱮ? ᱞᱟᱹᱰᱩ ᱠᱟᱱᱟ ᱪᱮ ᱠᱟᱜᱚᱡᱽ ᱠᱟᱱᱟ? ᱦᱮᱸ? ᱵᱟᱵᱟ, ᱮᱢᱟᱭ ᱢᱮ᱾ ᱢᱟᱥᱮ, ᱡᱟᱸᱜᱟ ᱫᱚ? ᱡᱟᱸᱜᱟ ᱫᱚᱧ ᱢᱚᱡᱟ ᱟᱠᱟᱱ ᱫᱚ, ᱵᱟᱹᱧ ᱚᱡᱽᱨᱟ ᱟᱠᱟᱱᱟ᱾ ᱦᱟᱹᱴᱤᱧ ᱜᱚᱫ ᱢᱮ᱾ ᱵᱚᱸᱜᱟ ᱜᱚᱫ ᱢᱮ᱾ ᱵᱟᱵᱟ ᱮᱢᱟ ᱫᱮᱭᱟ᱾ ᱦᱳᱭ, ᱤᱱᱟᱹ, ᱢᱟᱹᱭ ᱯᱤᱴᱷᱟᱹ ᱮᱢᱟᱭ ᱢᱮ᱾ ᱩᱱᱤ, ᱪᱚᱞᱚ, ᱞᱮᱸᱜᱟ ᱛᱤ ᱛᱮ ᱵᱟᱝᱟ, ᱡᱚᱡᱚᱢ ᱛᱤ ᱛᱮᱭᱚ᱾ ᱡᱚᱡᱚᱢ ᱛᱤ ᱛᱮ᱾ ᱪᱚᱞᱚ ᱛᱚᱵᱮ ᱡᱚᱢ ᱤᱫᱤ ᱞᱮᱜᱮ ᱵᱚᱱ᱾ ᱫᱚᱠᱟ ᱚᱠᱟ ᱫᱚ? ᱪᱮᱫ ᱩᱛᱩ ᱢᱮ? ᱪᱮᱫ ᱩᱛᱩ? ᱡᱤᱞ ᱛᱚᱯᱟᱜ᱾ ᱫᱮᱞᱟ, ᱫᱮᱞᱟ, ᱟᱢ ᱦᱚᱸ ᱫᱩᱲᱩᱵ ᱢᱮ, ᱦᱤᱡᱩᱜ ᱢᱮ, ᱦᱤᱡᱩᱜ ᱢᱮ᱾ ᱟᱢ ᱫᱚᱢ ᱡᱚᱢ ᱟᱠᱟᱫᱼᱟ? ᱛᱤᱱᱟᱹᱜ ᱵᱟᱨ ᱯᱮ ᱫᱷᱟᱣ ᱞᱚᱞᱚᱭᱟ? ᱩᱱᱟᱹᱜ ᱰᱷᱮᱨ ᱠᱚᱫᱚ ᱟᱞᱚᱢ ᱟᱹᱜᱩᱭᱟ᱾ ᱩᱛᱩ ᱠᱚ ᱠᱚᱢ ᱠᱚᱢ᱾ ᱢᱟ, ᱡᱚᱢ ᱧᱚᱜ ᱠᱟᱜ ᱢᱮ᱾ ᱡᱚᱢ ᱠᱟᱜ ᱢᱮ ᱟᱨ ᱵᱟᱢ ᱦᱤᱡᱩᱜᱼᱟ᱾ ᱥᱩᱨ ᱨᱮᱦᱚᱸ ᱵᱟᱭ ᱥᱚᱢᱚᱭᱚᱜᱼᱟ᱾ ᱟᱫᱚ ᱟᱢ ᱜᱮ ᱵᱟᱢ ᱟᱹᱜᱩᱭᱤᱧᱟ᱾ ᱯᱩᱨᱟᱹ ᱚᱲᱟᱜ ᱩᱛᱟᱹᱨ ᱵᱚᱱ ᱥᱮᱴᱮᱨ ᱮᱱᱟ᱾ ᱟᱨ ᱚᱸᱰᱮ ᱫᱚ ᱱᱟᱦᱟᱜ ᱠᱟᱠᱟ ᱛᱟᱹᱠᱤᱱᱟᱜ ᱚᱲᱟᱜ ᱵᱚᱱ ᱪᱟᱞᱟᱣ ᱞᱮᱱᱟ᱾ ᱪᱮᱫ? ᱠᱟᱠᱟ ᱛᱟᱹᱠᱤᱱᱟᱜ ᱚᱲᱟᱜ ᱵᱚᱱ ᱪᱟᱞᱟᱣ ᱞᱮᱱᱟ᱾ ᱟᱫᱚ ᱤᱱᱟᱹ ᱩᱛᱟᱹᱨ ᱫᱚ ᱵᱟᱹᱞᱤᱧ ᱫᱮᱠᱷᱟᱣᱟᱫ ᱯᱮᱭᱟ ᱡᱟᱹᱥᱛᱤ᱾ ᱡᱟᱦᱟᱸ ᱮᱱᱮ ᱤᱱᱠᱟᱹ ᱜᱮᱵᱚᱱ ᱵᱩᱨᱩ ᱵᱟᱲᱟ ᱡᱚᱦᱚᱜ᱾ ᱟᱨ ᱵᱤᱫᱟᱹᱭ ᱡᱚᱦᱚᱜ ᱠᱚᱢᱟ ᱵᱟᱹᱧ ᱫᱮᱠᱷᱟᱣ ᱫᱟᱲᱮᱭᱟᱜ ᱯᱮᱭᱟ, ᱟᱨ ᱛᱟᱞᱟ ᱨᱮᱦᱚᱸ ᱵᱟᱹᱧ ᱫᱮᱠᱷᱟᱣᱟᱫ ᱯᱮᱭᱟ᱾ ᱠᱷᱟᱹᱞᱤ ᱮᱦᱚᱵ ᱡᱟᱦᱟᱸ ᱵᱚᱱ ᱪᱟᱞᱟᱣᱮᱱᱟ, ᱩᱱ ᱡᱚᱦᱚᱜ ᱜᱮ ᱡᱟᱦᱟᱸ ᱠᱚ ᱵᱮᱵᱚᱦᱟᱨ ᱠᱮᱫ ᱵᱚᱱᱟ, ᱟᱨ ᱵᱟᱝ ᱟᱵᱚ ᱥᱟᱱᱛᱟᱲ ᱥᱚᱢᱟᱡᱽ ᱨᱮ ᱡᱟᱦᱟᱸ ᱢᱮᱱᱟᱜᱼᱟ, ᱡᱚᱦᱟᱨ ᱱᱟᱦᱟᱜ, ᱡᱚᱦᱟᱨ ᱵᱟᱲᱟᱣᱟᱫ ᱵᱚᱱᱟ ᱠᱚ, ᱟᱨ ᱫᱚ ᱥᱤᱫᱷᱟᱹ ᱡᱚᱢ ᱵᱟᱲᱟ ᱠᱟᱛᱮᱫ ᱦᱮᱡ ᱮᱱᱟ ᱵᱚᱱ᱾ ᱟᱨ ᱛᱮᱦᱮᱧᱟᱜ ᱵᱞᱚᱜ ᱫᱚ ᱱᱤᱱᱟᱹᱜ ᱜᱮᱵᱚᱱ ᱫᱚᱦᱚᱭᱟ᱾ ᱜᱟᱯᱟ ᱱᱟᱦᱟᱜ ᱠᱟᱛᱷᱟ ᱛᱟᱦᱮᱸᱭᱮᱱᱟ, ᱜᱟᱯᱟ 11 ᱛᱟᱹᱨᱤᱠᱷ ᱟᱫᱷᱟᱨ ᱠᱟᱨᱰ ᱯᱷᱩᱴᱵᱚᱞ ᱮᱱᱮᱡ ᱧᱮᱞ ᱵᱚᱱ ᱪᱟᱞᱟᱜᱼᱟ᱾ ᱜᱟᱯᱟ ᱠᱷᱚᱱ? ᱜᱟᱯᱟ ᱠᱷᱚᱱ ᱜᱮ 3 ᱫᱤᱱ ᱦᱩᱭᱩᱜ ᱫᱚ᱾ ᱟᱨ ᱪᱟᱞᱟᱜ ᱟᱵᱚᱱ ᱦᱟᱸᱜ᱾ ᱛᱮᱦᱮᱧᱟᱜ ᱵᱞᱚᱜ ᱫᱚ ᱱᱤᱱᱟᱹᱜ ᱜᱮᱵᱚᱱ ᱫᱚᱦᱚᱭᱟ᱾ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱥᱟᱹᱜᱩᱱ ᱧᱤᱫᱟᱹ, ᱵᱟᱭ ᱵᱟᱭ᱾ ᱟᱨ ᱱᱚᱛᱮ ᱫᱚ ᱟᱹᱰᱤ ᱠᱮᱴᱮᱡ ᱨᱟᱵᱟᱝ ᱠᱟᱱᱟ᱾ ᱡᱟᱦᱟᱸ ᱛᱤᱱᱟᱹᱜ ᱵᱚᱭᱦᱟ ᱢᱤᱥᱨᱟ ᱠᱚᱜᱮ ᱵᱚᱞ ᱮᱱᱮᱡ ᱟᱨ ᱵᱟᱝ ᱰᱨᱟᱢᱟ ᱧᱮᱞ ᱠᱚᱵᱚᱱ ᱦᱤᱡᱩᱜ ᱠᱟᱱᱟ, ᱩᱭᱩ ᱟᱨ ᱥᱩᱭᱮᱴᱟᱨ ᱫᱚ ᱱᱤᱦᱟᱹᱛᱤ ᱵᱚᱱ ᱟᱹᱜᱩᱭ ᱢᱟ, ᱟᱞᱚᱵᱚᱱ ᱞᱟᱡᱟᱜ ᱢᱟ᱾ ᱢᱟ ᱛᱚᱵᱮ, ᱵᱟᱭ ᱵᱟᱭ᱾